ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱱᱟᱢᱟᱞ ᱫᱤᱥᱚᱢ ᱨᱮᱭᱟᱜ ᱥᱚᱨᱦᱟᱭ ᱵᱚᱱ ᱧᱮᱞᱟ᱾ ᱯᱚᱪᱷᱤᱢ ᱵᱟᱝᱞᱟ ᱯᱚᱱᱚᱛ ᱦᱩᱜᱽᱞᱤ ᱡᱮᱞᱟ ᱯᱟᱱᱰᱩᱣᱟ ᱛᱷᱟᱱᱟ ᱨᱮᱭᱟᱜ ᱵᱷᱳᱯᱩᱨ ᱟᱛᱳ ᱠᱷᱚᱱ ᱥᱟᱹᱨᱤ ᱱᱤᱭᱩᱡᱽ ᱨᱤᱯᱳᱨᱴᱟᱨ ᱟᱱᱚᱱᱫᱚ ᱢᱟᱱᱰᱤ ᱟᱨ ᱥᱚᱱᱫᱤᱯ ᱢᱟᱱᱰᱤᱭᱟᱜ ᱨᱤᱯᱳᱨᱴ᱾ ᱡᱚᱦᱟᱨ, ᱤᱧ ᱥᱚᱱᱫᱤᱯ ᱢᱟᱱᱰᱤ, ᱥᱟᱹᱨᱤ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱡᱚᱦᱟᱨ᱾ ᱛᱮᱦᱮᱧ ᱵᱚᱱ ᱦᱮᱡ ᱥᱮᱴᱮᱨ ᱠᱟᱱᱟ ᱯᱚᱪᱷᱤᱢ ᱵᱟᱝᱞᱟ ᱯᱚᱱᱚᱛ ᱦᱩᱜᱽᱞᱤ ᱡᱮᱞᱟ ᱯᱟᱱᱰᱩᱣᱟ ᱛᱷᱟᱱᱟ ᱨᱮᱱᱟᱜ ᱵᱷᱳᱯᱩᱨ ᱟᱛᱳ ᱨᱮ, ᱡᱟᱦᱟᱸ ᱫᱚ ᱵᱷᱳᱯᱩᱨ ᱥᱟᱶᱛᱟ ᱥᱩᱥᱟᱹᱨ ᱜᱟᱶᱛᱟ ᱥᱟᱹᱛ ᱥᱟᱯᱲᱟᱣ ᱠᱟᱫᱟᱭ ᱥᱟᱹᱨᱤ ᱥᱚᱨᱦᱟᱭ᱾ ᱚᱱᱟ ᱨᱮᱱᱟᱜ ᱥᱟᱱᱟᱢ ᱪᱤᱛᱟᱹᱨ ᱜᱮᱵᱚᱱ, ᱪᱚᱞᱚ ᱵᱚᱱ ᱧᱮᱞ ᱜᱚᱴᱟᱭ ᱜᱮ᱾ ᱡᱩᱫᱤ ᱱᱚᱣᱟ ᱴᱮᱞᱤᱠᱟᱥᱴ ᱨᱮ ᱥᱮᱞᱮᱫ ᱛᱟᱦᱮᱸ ᱨᱮᱱᱟᱜ ᱤᱪᱪᱷᱟᱹ ᱦᱮᱱᱟᱜ᱾ ᱥᱟᱜᱮᱱ ᱨᱮ ᱵᱚᱭᱨᱟᱜᱤ ᱨᱮ ᱫᱚᱲᱮ ᱫᱚᱯᱮ ᱡᱟᱨᱟᱜᱟ ᱢᱚᱦᱚᱞᱮ ᱪᱚᱰᱟᱞ ᱨᱮ ᱪᱷᱳᱴᱳ ᱵᱚᱲᱚ ᱠᱚᱨᱤ ᱵᱮᱥᱮᱞᱟ ᱢᱮᱨᱮ᱾ ᱠᱷᱩᱱᱴᱟᱹᱣ ᱴᱟᱺᱰᱤ ᱟᱠᱷᱲᱟ ᱵᱟᱝᱯᱮ ᱥᱚᱦᱚᱨ ᱥᱮᱴᱮᱨ ᱠᱟᱱᱟ, ᱟᱹᱰᱤ ᱞᱚᱜᱚᱱ ᱥᱟᱺᱦᱤᱡ ᱛᱮᱜᱮ ᱱᱚᱣᱟ ᱠᱷᱩᱱᱴᱟᱹᱣ ᱴᱟᱺᱰᱤ ᱟᱠᱷᱲᱟ ᱨᱮ ᱜᱩᱨᱩ ᱜᱚᱢᱠᱮ ᱟᱹᱰᱤ ᱪᱟᱯ ᱨᱮᱜᱮ ᱢᱮᱱᱟᱜ ᱵᱤᱱᱟ᱾ ᱟᱹᱰᱤ ᱞᱚᱜᱚᱱ ᱥᱟᱺᱦᱤᱡ ᱜᱮ ᱟᱵᱚᱣᱟᱜ ᱱᱚᱣᱟ ᱠᱷᱩᱱᱴᱟᱹᱣ ᱴᱟᱺᱰᱤ ᱟᱠᱷᱲᱟ ᱵᱤᱱ ᱥᱚᱦᱚᱨ ᱥᱮᱴᱮᱨᱚᱜ ᱠᱟᱱᱟ᱾ ᱟᱨ ᱫᱟᱹᱣ ᱜᱚᱢᱠᱮ ᱡᱚᱛᱚ ᱠᱚᱲᱟ ᱜᱚᱰᱮᱛ ᱫᱮᱵᱟ ᱠᱤᱥᱠᱩ, ᱟᱹᱵᱤᱱ ᱞᱮ ᱫᱟᱨᱟᱢ ᱟᱹᱜᱩ ᱵᱤᱱᱟ᱾ ᱟᱹᱵᱤᱱ ᱥᱟᱯᱲᱟᱣ ᱠᱟᱛᱮ ᱵᱤᱱ ᱛᱟᱦᱮᱱᱟ᱾ ᱟᱞᱮ ᱱᱤᱛᱚᱜ ᱜᱮ ᱟᱹᱵᱤᱱ ᱴᱷᱮᱱ ᱞᱮ ᱥᱚᱦᱚᱨ ᱥᱮᱴᱮᱨᱚᱜ ᱠᱟᱱᱟ᱾ ᱡᱚᱦᱟᱨ ᱜᱮ᱾ ᱦᱮᱸ, ᱡᱚᱦᱟᱨ, ᱡᱚᱦᱟᱨ᱾ ᱟᱹᱰᱤ ᱥᱟᱹᱛ ᱥᱟᱯᱲᱟᱣ ᱛᱮ ᱦᱮᱡ ᱠᱟᱱᱟ, ᱠᱷᱩᱱᱴᱟᱹᱣ ᱠᱚᱣᱟ ᱠᱚ ᱥᱮ ᱪᱮᱫ? ᱦᱮᱸ, ᱠᱷᱩᱱᱴᱟᱹᱣ ᱜᱮ ᱦᱩᱭᱩᱜ ᱠᱟᱱᱟ, ᱥᱟᱱᱟᱢ ᱠᱚᱛᱮ ᱠᱷᱩᱱᱴᱟᱹᱣ ᱠᱚᱣᱟᱞᱮ᱾ ᱟᱢᱟᱜ ᱩᱯᱨᱩᱢ ᱫᱚ? ᱤᱧᱟᱹᱜ ᱩᱯᱨᱩᱢ ᱫᱚ ᱦᱩᱭᱩᱜ ᱠᱟᱱᱟ ᱯᱚᱵᱚᱱ ᱵᱟᱥᱠᱮ᱾ ᱟᱹᱛᱩ ᱫᱚ ᱟᱞᱮᱭᱟᱜ ᱵᱷᱩᱯᱩᱲ, ᱴᱷᱤᱠ ᱜᱮᱭᱟ᱾ ᱟᱪᱪᱷᱟ, ᱱᱚᱣᱟ ᱠᱷᱩᱱᱴᱟᱹᱣ ᱛᱚ ᱟᱹᱰᱤ ᱥᱟᱹᱛ ᱥᱟᱯᱲᱟᱣ ᱛᱮ ᱦᱮᱡ ᱠᱟᱱᱟ, ᱛᱚ ᱠᱷᱩᱱᱴᱟᱹᱣ ᱟᱛᱮ ᱪᱤᱠᱟᱢ ᱵᱩᱡᱷᱟᱹᱣ ᱮᱫᱟ? ᱟᱹᱰᱤ ᱟᱹᱰᱤ ᱢᱚᱡᱽ ᱜᱮ ᱵᱩᱡᱷᱟᱹᱜ ᱠᱟᱱᱟ, ᱟᱹᱰᱤ ᱱᱟᱯᱟᱭ ᱜᱮ ᱵᱩᱡᱷᱟᱹᱜ ᱠᱟᱱᱟ᱾ ᱛᱚ ᱥᱟᱱᱟᱢ ᱠᱚᱛᱮ ᱞᱮ ᱠᱷᱩᱱᱴᱟᱹᱣ ᱠᱚᱣᱟ ᱟᱞᱮ ᱱᱚᱣᱟ ᱢᱚᱬᱮ ᱯᱟᱲᱟ ᱠᱷᱩᱱᱴᱟᱹᱣ᱾ ᱦᱮᱸ, ᱱᱚᱣᱟ ᱡᱮ ᱟᱹᱰᱤ ᱟᱵᱚᱣᱟᱜ ᱜᱚᱡ ᱵᱟᱧᱪᱟᱣ ᱡᱮ ᱥᱚᱦᱨᱟᱭ ᱯᱚᱨᱚᱵᱽ, ᱚᱱᱟ ᱥᱚᱦᱨᱟᱭ ᱥᱟᱶᱛᱮ ᱟᱵᱚ ᱚᱱᱟ ᱠᱷᱩᱱᱴᱟᱹᱣ ᱟᱹᱰᱤ ᱢᱚᱡᱽ ᱛᱮᱜᱮ ᱦᱩᱭᱩᱜ ᱠᱟᱱᱟ᱾ ᱥᱟᱱᱟᱢ ᱠᱚᱜᱮ ᱡᱚᱦᱟᱨ᱾ ᱡᱚᱦᱟᱨ᱾ ᱱᱚᱜᱼᱚᱭ ᱡᱮ ᱱᱚᱰᱮᱱᱟᱜ ᱡᱟᱦᱟᱸ ᱥᱚᱦᱨᱟᱭ ᱨᱮᱭᱟᱜ ᱪᱤᱛᱟᱹᱨ ᱧᱮᱞ ᱧᱟᱢᱚᱜ ᱠᱟᱱᱟ, ᱱᱚᱣᱟ ᱫᱚ ᱚᱠᱚᱭ ᱠᱚᱣᱟᱜ ᱠᱩᱨᱩᱢᱩᱴᱩ ᱛᱮ? ᱱᱚᱣᱟ ᱠᱩᱨᱩᱢᱩᱴᱩ ᱫᱚ ᱟᱞᱮ ᱱᱚᱣᱟ ᱵᱷᱚᱯᱩᱨ ᱪᱮᱛᱩᱣᱟ ᱟᱛᱳ ᱨᱮ ᱥᱮ ᱡᱟᱢᱱᱟ ᱯᱚᱧᱪᱟᱭᱮᱛ ᱨᱮ ᱟᱞᱮᱨᱮᱱ ᱯᱩᱨᱩᱫᱷᱩᱞ ᱠᱚ ᱱᱚᱝᱠᱟ ᱜᱮ ᱡᱟᱭᱡᱩᱜᱽ ᱠᱚ ᱠᱷᱩᱱᱴᱟᱹᱣ ᱟᱹᱜᱩ ᱟᱠᱟᱫ ᱠᱚᱣᱟ᱾ ᱟᱞᱮ ᱞᱮ ᱧᱮᱞ ᱟᱠᱟᱫ ᱠᱚᱣᱟ᱾ ᱟᱞᱮᱭᱟᱜ ᱩᱢᱮᱨ ᱫᱚ ᱦᱚᱭᱛᱳ ᱱᱤᱛᱚᱜ ᱦᱚᱭᱛᱳ 21 ᱦᱩᱭᱩᱜ ᱠᱟᱱᱟ᱾ ᱟᱞᱮ ᱡᱚᱠᱷᱚᱱ ᱠᱟᱹᱴᱤᱡ ᱞᱮ ᱛᱟᱦᱮᱸ ᱠᱟᱱᱟ ᱵᱟ ᱨᱚᱲ ᱞᱮ ᱥᱮᱬᱟ ᱞᱮᱫ, ᱛᱚᱠᱷᱚᱱ ᱠᱷᱚᱱ ᱜᱮᱞᱮ ᱧᱮᱞ ᱟᱹᱜᱩᱭᱮᱫ ᱠᱚ ᱛᱟᱦᱮᱸᱫ ᱱᱚᱣᱟ ᱠᱷᱩᱱᱴᱟᱹᱣ ᱫᱚ ᱫᱤᱥᱚᱢ ᱡᱟᱠᱟᱛ ᱠᱷᱩᱱᱴᱟᱹᱣ, ᱱᱚᱣᱟ ᱥᱟᱹᱨᱤ ᱥᱚᱨᱦᱟᱭ ᱞᱮᱠᱟᱛᱮ ᱢᱟᱱᱟᱣ ᱵᱟᱛᱟᱣ ᱦᱩᱭᱩᱜ ᱠᱟᱱᱟ᱾ 2020 ᱥᱟᱞ ᱨᱮ ᱟᱞᱮ ᱱᱚᱣᱟ ᱵᱷᱚᱯᱩᱨ ᱪᱮᱛᱩᱣᱟ ᱨᱮ ᱟᱹᱰᱤ ᱜᱮ ᱫᱩᱠᱟᱱ ᱠᱷᱚᱵᱚᱨ ᱦᱚᱸ ᱢᱤᱫᱴᱮᱱ ᱢᱮᱱᱟᱜᱼᱟ᱾ ᱡᱮᱢᱚᱱ ᱱᱚᱣᱟ ᱡᱟᱢᱱᱟ ᱯᱚᱧᱪᱟᱭᱮᱛ ᱢᱚᱫᱽᱫᱷᱮ ᱱᱤᱭᱟᱹ ᱵᱷᱩᱯᱩᱨ ᱟᱛᱳ ᱨᱮ ᱵᱟᱹᱲᱤᱡ ᱟᱠᱟᱱᱟ ᱠᱚ ᱥᱮ ᱵᱚᱸᱜᱟ ᱛᱟᱞᱟ ᱟᱠᱟᱱᱟ ᱠᱚ ᱟᱭᱢᱟ ᱦᱚᱲ᱾ ᱛᱚᱵᱩ ᱟᱞᱮ ᱱᱚᱣᱟ ᱦᱟᱹᱛᱤ ᱞᱮᱠᱟᱱ ᱥᱚᱨᱦᱟᱭ ᱛᱟᱞᱟᱛᱮ ᱫᱤᱥᱚᱢ ᱡᱟᱠᱟᱛ ᱠᱷᱩᱱᱴᱟᱹᱣ ᱞᱮ ᱢᱟᱱᱟᱣ ᱤᱫᱤᱭᱮᱫ ᱜᱮᱭᱟ᱾ ᱱᱚᱜᱼᱚᱭ ᱡᱟᱦᱟᱸ ᱟᱵᱚᱱ ᱵᱟᱲᱟᱭᱟ ᱦᱟᱹᱛᱤ ᱞᱮᱠᱟᱱ ᱡᱟᱦᱟᱸ ᱥᱚᱨᱦᱟᱭ, ᱚᱱᱟ ᱫᱚ ᱯᱩᱱ ᱥᱤᱧ, ᱢᱚᱬᱮ ᱥᱤᱧ ᱢᱚᱬᱮ ᱧᱤᱫᱟᱹ᱾ ᱛᱚ ᱥᱮᱭ ᱦᱤᱥᱟᱹᱵ ᱛᱮ ᱟᱯᱮ ᱫᱚ ᱱᱚᱰᱮ ᱪᱮᱫ ᱞᱮᱠᱟ ᱯᱮ ᱥᱟᱹᱛ ᱥᱟᱯᱲᱟᱣ ᱠᱟᱫᱟ? ᱥᱟᱹᱛ ᱥᱟᱯᱲᱟᱣ ᱫᱚ ᱯᱩᱱ ᱯᱟᱲᱟ ᱢᱟᱹᱡᱷᱤ ᱦᱚᱯᱚᱱ ᱡᱩᱜᱩᱫ ᱛᱮᱜᱮ ᱱᱤᱭᱟᱹ ᱫᱚᱞᱮ ᱥᱟᱹᱛ ᱥᱟᱯᱲᱟᱣ ᱠᱟᱫᱟ᱾ ᱮᱠᱷᱚᱱ ᱞᱮ ᱱᱤᱭᱟᱹ ᱫᱚᱞᱮ ᱨᱤᱜᱤᱲ ᱞᱮ ᱫᱚᱦᱚ ᱠᱟᱫᱟ, ᱡᱟᱭᱡᱩᱜᱽ ᱞᱮ ᱠᱚᱨᱟᱣ ᱫᱟᱲᱮᱭᱟᱜ ᱢᱟ᱾ ᱟᱨ ᱱᱤᱭᱟᱹ ᱫᱤᱥᱚᱢ ᱠᱷᱩᱱᱴᱟᱹᱣ ᱤᱫᱤ ᱠᱟᱛᱮ ᱟᱹᱞᱤᱧ ᱜᱩᱨᱩ ᱜᱚᱢᱠᱮ ᱟᱹᱞᱤᱧᱟᱜ ᱯᱟᱥ ᱨᱮᱜᱮ ᱢᱮᱱᱟᱭᱟ, ᱢᱚᱱ ᱥᱚᱧᱡᱚᱭ ᱵᱟᱥᱠᱮ᱾ ᱦᱮᱸ, ᱤᱧ ᱫᱚ ᱱᱚᱣᱟ ᱦᱩᱜᱽᱞᱤ ᱡᱮᱞᱟ ᱨᱮᱱ ᱵᱷᱚᱸᱯᱩᱨ ᱪᱮᱛᱩᱣᱟ ᱟᱛᱳ ᱨᱮᱱ ᱢᱤᱫᱴᱟᱝ ᱢᱟᱹᱡᱷᱤ ᱦᱚᱯᱚᱱ ᱠᱟᱹᱱᱟᱹᱧ᱾ ᱛᱟ ᱤᱧᱤᱧ ᱢᱚᱱᱮ ᱟᱠᱟᱫᱟ, ᱡᱮᱦᱮᱛᱩ ᱤᱧᱨᱮᱱ ᱜᱚᱲᱚᱢ ᱦᱟᱲᱟᱢ ᱜᱚ ᱵᱟᱵᱟ ᱛᱟᱠᱚ ᱧᱮᱞ ᱟᱹᱜᱩᱭᱮᱫ ᱠᱚᱣᱟ, ᱱᱚᱜᱼᱚ ᱱᱤᱝᱠᱟᱹ ᱱᱩᱠᱩ ᱰᱟᱹᱝᱨᱤ ᱱᱤᱭᱮ ᱠᱚ ᱠᱷᱩᱱᱴᱟᱹᱣ ᱟᱹᱜᱩᱭᱮᱫᱟ᱾ ᱛᱟ ᱮᱱᱛᱮ ᱨᱮᱦᱚᱸ ᱱᱤᱭᱟᱹ ᱨᱮᱱᱟᱜ ᱵᱤᱥᱛᱟᱨᱤᱛᱚ ᱦᱚᱭᱛᱳ ᱤᱧᱟᱹᱜ ᱵᱟᱲᱟᱭ ᱵᱟᱹᱱᱩᱜᱼᱟ᱾ ᱡᱟᱦᱟᱸ ᱩᱰᱟᱹᱝ ᱤᱧ ᱧᱮᱞ ᱮᱫᱟ, ᱠᱟᱹᱴᱤᱡ ᱤᱧ ᱟᱴᱠᱟᱨ ᱠᱟᱫᱟ, ᱵᱟᱝᱢᱟ ᱦᱚᱸᱜᱼᱚ ᱱᱤᱭᱟᱹ ᱥᱚᱨᱦᱟᱭ ᱨᱮ ᱵᱟᱝᱢᱟ ᱠᱩᱲᱤ ᱜᱤᱫᱽᱨᱟᱹ ᱡᱟᱶᱟᱭ ᱜᱚᱢᱠᱮᱛ ᱠᱚᱠᱚ ᱟᱹᱜᱩ ᱠᱚᱣᱟ ᱱᱟᱣᱟ ᱵᱚᱥᱛᱨᱚ ᱥᱮ ᱱᱟᱣᱟ ᱡᱟᱦᱟᱱ ᱡᱤᱱᱤᱥ ᱠᱚ ᱪᱟᱞ ᱪᱟᱯᱟᱞ ᱟᱠᱚᱣᱟ, ᱠᱟᱹᱴᱤᱡ ᱨᱟᱹᱥᱠᱟᱹ ᱥᱟᱞᱟᱜ ᱚᱱᱟ ᱫᱤᱱ ᱨᱮ ᱰᱟᱹᱝᱨᱤ ᱠᱷᱩᱱᱴᱟᱹᱣ ᱠᱟᱛᱮᱫ ᱱᱩᱠᱩ ᱵᱟᱹᱦᱩ ᱵᱤᱴᱤ ᱠᱚᱠᱚ ᱮᱱᱮᱡ ᱥᱮᱨᱮᱧᱟ᱾ ᱱᱚᱝᱠᱟ ᱜᱮ ᱠᱟᱹᱴᱤᱡ ᱤᱧ ᱧᱮᱞ ᱟᱹᱜᱩ ᱠᱟᱫᱟ᱾ ᱛᱟ ᱯᱟᱹᱦᱤᱞ ᱫᱚ ᱦᱚᱭᱛᱳ ᱱᱤᱱᱟᱹᱜ ᱡᱟᱜᱟᱛ ᱵᱟᱝ ᱛᱟᱦᱮᱸ ᱠᱟᱱ ᱨᱮᱦᱚᱸ, ᱱᱟᱦᱟᱜ ᱫᱚ ᱚᱱᱠᱟ ᱞᱮ ᱢᱚᱱᱮ ᱟᱠᱟᱫ ᱛᱮ, ᱥᱮ ᱤᱧᱦᱚᱸ ᱢᱤᱫᱴᱮᱱ ᱜᱩᱨᱩᱭ ᱛᱟᱦᱮᱸ ᱠᱟᱱᱟ ᱱᱚᱰᱮ, ᱠᱟᱹᱴᱤᱡ ᱮ ᱱᱚᱜᱼᱚ ᱱᱤᱭᱟᱹ ᱠᱚᱨᱮᱱᱟᱜ ᱠᱟᱞᱪᱟᱨ ᱠᱮᱭᱟ, ᱩᱱᱤ ᱴᱷᱮᱱ ᱠᱷᱚᱱᱟᱜ ᱜᱮ ᱠᱟᱹᱴᱤᱡ ᱤᱧ ᱟᱸᱡᱚ ᱠᱟᱣᱱᱤᱜᱼᱟ ᱵᱟ ᱟᱸᱡᱚ ᱠᱟᱣᱫᱤᱧᱟᱭ᱾ ᱛᱟ ᱚᱱᱠᱟ ᱞᱮᱠᱟ ᱛᱮᱜᱮᱧ ᱟᱹᱭᱩᱨᱮᱫ ᱠᱚᱣᱟ᱾ ᱛᱟ ᱱᱚᱜᱼᱚ ᱱᱤᱭᱟᱹ ᱫᱚᱠᱚ ᱥᱟᱯᱲᱟᱣ ᱠᱟᱫᱟ ᱱᱚᱜᱼᱚᱭ ᱵᱷᱩᱯᱩᱨ ᱪᱮᱛᱩᱣᱟ ᱨᱮᱱ ᱥᱟᱱᱟᱢ ᱢᱟᱹᱡᱷᱤ ᱦᱚᱯᱚᱱ ᱠᱚ, ᱡᱟᱦᱟᱸ ᱦᱩᱭᱩᱜ ᱠᱟᱱᱟ ᱢᱤᱫᱴᱮᱱ ᱠᱞᱟᱵᱽ ᱦᱚᱸ ᱥᱮᱞᱮᱫ ᱢᱮᱱᱟᱭᱟ, ᱡᱮᱴᱟ ᱦᱩᱭᱩᱜ ᱠᱟᱱᱟ ᱥᱟᱱᱛᱟ ᱥᱩᱥᱟᱹᱨ ᱜᱟᱶᱛᱟ ᱵᱚᱞᱮ ᱱᱚᱜᱼᱚ ᱱᱤᱭᱟᱹ ᱟᱞᱮᱭᱟᱜ ᱱᱚᱣᱟ ᱵᱷᱩᱯᱩᱨ ᱪᱮᱛᱩᱣᱟ ᱨᱮ ᱢᱮᱱᱟᱜᱼᱟ᱾ ᱩᱱᱠᱩ ᱠᱚᱲᱟ ᱠᱚᱜᱮ ᱱᱤᱭᱟᱹ ᱫᱚᱠᱚ ᱠᱩᱨᱩᱢᱩᱴᱩ ᱤᱫᱤᱭᱮᱫᱟ᱾ ᱚᱱᱟ ᱥᱟᱶᱛᱮ ᱟᱞᱮ ᱡᱟᱦᱟᱸᱭ ᱠᱚ ᱢᱮᱱᱟᱜ ᱞᱮᱭᱟ ᱯᱩᱨᱩᱫᱷᱩᱞ ᱠᱚ, ᱟᱨᱚ ᱡᱟᱦᱟᱸᱭ ᱠᱚᱲᱟ ᱠᱚᱞᱮ ᱵᱟᱲᱟᱭᱟ, ᱚᱱᱠᱟ ᱞᱮᱠᱟᱛᱮ ᱤᱧᱤᱧ ᱜᱚᱲᱚ ᱥᱚᱯᱚᱦᱚᱫ ᱤᱧ ᱮᱢᱟ ᱠᱚ ᱠᱟᱱᱟ᱾ ᱛᱟ ᱱᱤᱭᱟᱹ ᱜᱚᱲᱚ ᱥᱚᱯᱚᱦᱚᱫ ᱨᱮ ᱱᱟᱭ ᱜᱮ ᱱᱟᱯᱟᱭ ᱜᱮ ᱥᱟᱱᱟᱢ ᱠᱚᱜᱮ ᱨᱟᱹᱥᱠᱟᱹ ᱥᱟᱞᱟᱜ ᱠᱚ ᱮᱱᱮᱡ ᱥᱮᱨᱮᱧ ᱮᱫᱟ᱾ ᱡᱮᱥᱩ ᱟᱜᱟ ᱥᱩᱨᱩ ᱥᱟᱠᱟ ᱥᱟᱠᱟ ᱜᱟ᱾ ᱡᱚᱸᱡᱮ ᱡᱚᱸᱡᱮ ᱥᱩᱣᱟᱜᱮ ᱥᱩᱨᱩ ᱥᱟᱠᱟ ᱥᱟᱠᱟ ᱜᱮ, ᱥᱩᱨᱩ ᱥᱟᱠᱟ, ᱥᱩᱨᱩ ᱥᱟᱠᱟ ᱥᱟᱠᱟ ᱵᱚᱦᱮᱞᱮᱱ, ᱦᱟᱭ ᱨᱮ ᱦᱟᱭ᱾ ᱥᱩᱨᱩ ᱥᱟᱠᱟ, ᱥᱩᱨᱩ ᱥᱟᱠᱟ ᱥᱟᱠᱟ ᱵᱚᱦᱮᱞᱮᱱ᱾ ᱡᱚᱦᱟᱨ, ᱧᱩᱛᱩᱢ ᱫᱚ? ᱧᱩᱛᱩᱢ ᱫᱚ ᱥᱚᱧᱡᱚᱭ ᱵᱟᱥᱠᱮ᱾ ᱜᱚᱢᱠᱮ, ᱧᱩᱛᱩᱢ? ᱟᱹᱞᱤᱧᱟᱜ ᱵᱷᱩᱵᱚᱱ ᱪᱚᱱᱫᱨᱚ ᱢᱩᱨᱢᱩ᱾ ᱡᱚᱦᱟᱨ, ᱟᱹᱵᱤᱱ ᱜᱮ? ᱟᱹᱞᱤᱧᱟᱜ ᱧᱩᱛᱩᱢ ᱫᱚ ᱥᱩᱠᱩᱢᱟᱨ ᱥᱚᱨᱮᱱ᱾ ᱟᱨ ᱟᱹᱵᱤᱱᱟᱜ? ᱟᱹᱞᱤᱧᱟᱜ ᱵᱤᱥᱥᱚᱱᱟᱛᱷ ᱢᱩᱨᱢᱩ᱾ ᱥᱟᱱᱟᱢ ᱠᱚᱜᱮ ᱡᱚᱦᱟᱨ᱾ ᱡᱚᱦᱟᱨ᱾ ᱦᱮᱸ, ᱡᱚᱦᱟᱨ ᱜᱮ᱾ ᱟᱹᱵᱤᱱᱟᱜ ᱧᱩᱛᱩᱢ ᱫᱚ? ᱢᱚᱫᱷᱩᱢᱤᱛᱟ ᱢᱟᱱᱰᱤ᱾ ᱚᱲᱟᱜ ᱫᱚ? ᱵᱷᱚᱯᱩᱨ ᱨᱮ᱾ ᱛᱚ, ᱱᱚᱣᱟ ᱥᱚᱦᱨᱟᱭ ᱮᱱᱮᱡ ᱱᱚᱰᱮ ᱥᱮᱴᱮᱨ ᱠᱟᱛᱮ ᱛᱤᱱᱟᱹᱜ ᱨᱟᱹᱥᱠᱟᱹ ᱵᱤᱱ ᱧᱟᱢ ᱮᱫᱟ? ᱦᱮᱸ, ᱵᱷᱟᱜᱮ ᱜᱮᱞᱤᱧ ᱵᱩᱡᱽ ᱮᱫᱟ᱾ ᱱᱤᱭᱟᱹ ᱥᱚᱦᱨᱟᱭ ᱨᱮ ᱱᱤᱭᱟᱹ ᱵᱚᱪᱷᱚᱨ ᱴᱟᱜ ᱫᱚ ᱛᱟᱣ ᱠᱷᱩᱵ, ᱢᱟᱱᱮ, ᱠᱳᱨᱳᱱᱟ ᱯᱚᱨᱤᱥᱛᱷᱤᱛᱤ ᱠᱷᱟᱹᱛᱤᱨ ᱛᱮᱜᱮ, ᱢᱟᱱᱮ, ᱥᱮᱨᱚᱠᱚᱢ ᱫᱚ ᱦᱚᱲ ᱵᱟᱠᱚ ᱡᱟᱣᱨᱟ ᱫᱟᱲᱮᱭᱟᱫᱟ ᱪᱮᱫ ᱠᱷᱟᱹᱛᱤᱨ ᱛᱮ᱾ ᱢᱟᱱᱮ, ᱛᱟᱣ ᱢᱚᱴᱟᱢᱩᱴᱤ ᱫᱚ ᱨᱟᱹᱥᱠᱟᱹ ᱫᱚ ᱵᱷᱟᱜᱮ ᱞᱤᱧ ᱵᱩᱡᱷᱟᱹᱣ ᱮᱫᱟ᱾ ᱥᱟᱱᱟᱢ ᱦᱚᱲ ᱠᱚ ᱥᱩᱨ ᱥᱮᱴᱮᱨ ᱦᱮᱡ ᱠᱟᱱᱟ, ᱵᱷᱟᱜᱮ ᱜᱮᱞᱤᱧ ᱵᱩᱡᱷᱟᱹᱣ ᱮᱫᱟ᱾ ᱡᱚᱦᱟᱨ᱾ ᱦᱮᱸ, ᱡᱚᱦᱟᱨ ᱜᱮ᱾ ᱦᱮᱸ, ᱟᱹᱵᱤᱱᱟᱜ ᱧᱩᱛᱩᱢ ᱟᱨ ᱟᱛᱳ ᱫᱚ ᱪᱮᱫ ᱛᱟᱹᱵᱤᱱ? ᱟᱹᱞᱤᱧᱟᱜ ᱧᱩᱛᱩᱢ ᱫᱚ ᱦᱩᱭᱩᱜ ᱠᱟᱱᱟ ᱚᱢᱤᱛ ᱠᱩᱢᱟᱨ ᱢᱩᱨᱢᱩ ᱟᱨ ᱟᱛᱳ ᱫᱚ ᱦᱩᱭᱩᱜ ᱠᱟᱱᱟ ᱪᱮᱛᱩᱣᱟ᱾ ᱟᱹᱵᱤᱱ ᱱᱚᱰᱮ ᱮᱠᱞᱟ ᱜᱮᱵᱤᱱ ᱦᱮᱡ ᱠᱟᱱᱟ ᱥᱮ ᱟᱨᱚ ᱠᱚ ᱦᱮᱡ ᱠᱟᱱᱟ? ᱮᱠᱞᱟ ᱫᱚ ᱵᱟᱝ, ᱮᱠᱞᱟ ᱫᱚ ᱵᱚᱞᱛᱮ ᱱᱤᱛᱚᱜ ᱫᱚ ᱟᱯᱟᱛᱚᱛᱚ ᱮᱠᱞᱟ ᱜᱮ ᱦᱮᱱᱟᱜ ᱠᱚᱣᱟ, ᱵᱟᱵᱟ ᱛᱟᱠᱚ, ᱡᱟᱶᱟᱭ ᱛᱟᱠᱚ, ᱫᱤᱫᱤ ᱛᱟᱠᱚ, ᱢᱟᱹᱭ ᱛᱟᱠᱚ ᱦᱮᱡ ᱠᱟᱱᱟ ᱠᱚ ᱡᱚᱛᱚ ᱜᱮ, ᱮᱱᱮᱡ ᱠᱟᱱᱟ ᱠᱚ ᱱᱤᱛᱚᱜ ᱫᱚ᱾ ᱟᱪᱪᱷᱟ, ᱱᱚᱣᱟ ᱥᱟᱹᱨᱤ ᱥᱚᱦᱨᱟᱭ ᱦᱮᱡ ᱠᱟᱛᱮ ᱟᱹᱵᱤᱱ ᱪᱮᱫ ᱞᱮᱠᱟ ᱵᱤᱱ ᱵᱩᱡᱷᱟᱹᱣ ᱮᱫᱟ? ᱥᱟᱹᱨᱤ ᱥᱚᱦᱨᱟᱭ ᱦᱮᱡ ᱠᱟᱛᱮ ᱫᱚ ᱵᱷᱟᱜᱮ ᱜᱮᱞᱤᱧ ᱵᱩᱡᱷᱟᱹᱣ ᱮᱫᱟ, ᱡᱮᱦᱮᱛᱩ ᱥᱟᱱᱛᱟᱲ ᱥᱚᱢᱟᱡᱟᱜ ᱱᱚᱣᱟ ᱠᱚ ᱫᱚᱦᱚ ᱠᱟᱫᱟ᱾ ᱯᱩᱨᱟᱹ ᱱᱚᱣᱟ ᱵᱷᱚᱯᱩᱨ ᱟᱛᱳ ᱜᱮ ᱡᱷᱤᱱᱤᱠ ᱡᱷᱤᱯᱤᱨ ᱥᱟᱡᱟᱣ ᱵᱚᱱ ᱟᱨ ᱫᱤᱥᱚᱢ ᱡᱟᱠᱟᱛ ᱠᱷᱩᱱᱴᱟᱹᱣ ᱠᱚᱣᱟ ᱵᱚᱱ᱾ ᱡᱟᱦᱟᱸᱭ ᱯᱟᱥ ᱯᱩᱲᱥᱤ ᱧᱮᱧᱮᱞ ᱥᱟᱸᱜᱮ ᱵᱚᱭᱦᱟ ᱢᱤᱥᱤ ᱠᱚᱯᱮ ᱥᱮᱴᱮᱨ ᱟᱠᱟᱱᱟ, ᱩᱱᱠᱩ ᱴᱷᱮᱱ ᱦᱚᱸ ᱟᱞᱮᱭᱟᱜ ᱟᱨᱫᱟᱥ, ᱦᱤᱡᱩᱜ ᱠᱟᱱ ᱥᱮᱨᱢᱟ ᱨᱮ ᱱᱚᱝᱠᱟ ᱜᱮ ᱥᱟᱱᱟᱢ ᱠᱚᱛᱮ ᱦᱮᱡ ᱠᱟᱛᱮ ᱟᱞᱮᱭᱟᱜ ᱱᱚᱣᱟ ᱟᱛᱳ ᱤᱧ ᱥᱚᱱᱫᱤᱯ ᱢᱟᱱᱰᱤ, ᱥᱟᱹᱨᱤ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱡᱚᱦᱟᱨ᱾